ᱪᱮᱫ ᱞᱮᱴᱚ ᱞᱟᱹᱭ ᱢᱮ? ᱢᱟᱥᱮ ᱡᱚᱢ ᱢᱮᱥᱮ᱾ ᱯᱩᱴᱠᱟᱹ ᱞᱮᱴᱚ᱾ ᱵᱟᱯᱨᱮ᱾ ᱛᱮᱦᱮᱧ ᱤᱧᱟᱹᱜ ᱫᱤᱞ ᱨᱮ ᱢᱤᱫᱴᱤᱡ ᱥᱮᱨᱮᱧ ᱜᱷᱟᱱᱮ ᱜᱮ ᱛᱟᱠᱮᱨᱚᱜ ᱠᱟᱱᱟ, ᱚᱱᱟ ᱥᱮᱨᱮᱧ ᱦᱩᱭᱩᱜ ᱠᱟᱱᱟ, ᱜᱟᱛᱮ ᱨᱮ, ᱳ ᱜᱟᱛᱮ ᱨᱮ, ᱪᱮᱫ ᱱᱤᱥᱟᱹ ᱪᱚᱝ ᱢᱮᱱᱟᱜᱼᱟ ᱢᱮᱫ ᱨᱮ, ᱪᱮᱫ ᱱᱤᱥᱟᱹ ᱪᱚᱝ ᱢᱮᱱᱟᱜᱼᱟ ᱢᱮᱫ ᱨᱮ᱾ ᱪᱮᱫ ᱱᱤᱥᱟᱹ ᱪᱚᱝ ᱢᱮᱱᱟᱜᱼᱟ ᱟᱢᱟᱜ ᱨᱚᱲ ᱨᱮ, ᱪᱮᱫ ᱱᱤᱥᱟᱹ ᱪᱚᱝ ᱢᱮᱱᱟᱜᱼᱟ ᱟᱢᱟᱜ ᱨᱚᱲ ᱨᱮ᱾ ᱛᱮᱦᱮᱧ ᱱᱚᱣᱟ ᱡᱟᱹᱯᱩᱫ ᱨᱮ ᱨᱟᱹᱥᱠᱟᱹ ᱫᱷᱟᱨᱟ ᱵᱩᱡᱷᱟᱹᱜ ᱠᱟᱱᱟ ᱟᱨ ᱯᱷᱤᱨᱤ ᱦᱚᱸ ᱯᱷᱤᱨᱤ ᱜᱮ᱾ ᱚᱱᱟ ᱤᱫᱤ ᱠᱟᱛᱮ ᱟᱫᱚ ᱵᱷᱟᱹᱵᱤᱭᱮᱫ ᱟᱹᱧ ᱛᱮᱦᱮᱧ ᱢᱤᱫᱴᱤᱡ ᱵᱷᱤᱰᱤᱭᱳ ᱵᱮᱱᱟᱣ ᱦᱩᱭᱩᱜᱼᱟ᱾ ᱟᱨ ᱜᱟᱛᱮ ᱠᱚ, ᱟᱯᱮ ᱦᱚᱸ ᱡᱩᱫᱤ ᱯᱷᱮᱥᱵᱩᱠ ᱮᱠᱟᱣᱩᱱᱴ ᱯᱮ ᱪᱟᱹᱞᱩᱭᱮᱫᱼᱟ, ᱮᱱᱠᱷᱟᱱ ᱱᱤᱦᱟᱹᱛᱤ ᱤᱭᱩᱴᱩᱵᱽ ᱮᱠᱟᱣᱩᱱᱴ ᱦᱚᱸ ᱢᱤᱫᱴᱤᱡ ᱠᱨᱤᱭᱮᱴ ᱛᱟᱵᱚᱱ ᱯᱮ ᱟᱨ ᱚᱱᱟ ᱦᱚᱸ ᱪᱟᱹᱞᱩᱭ ᱯᱮ᱾ ᱢᱟᱡᱷᱮ ᱢᱟᱡᱷᱮ ᱱᱚᱝᱠᱟ ᱟᱯᱮᱭᱟᱜ ᱞᱟᱭᱤᱯᱷ ᱥᱴᱟᱭᱤᱞ ᱵᱷᱤᱰᱤᱭᱳ ᱠᱚ ᱟᱯᱞᱳᱰ ᱵᱟᱲᱟᱭ ᱛᱟᱵᱚᱱ ᱯᱮ᱾ ᱚᱱᱟ ᱨᱮᱭᱟᱜ ᱯᱷᱟᱭᱫᱟ ᱱᱤᱛᱚᱜ ᱫᱚ ᱵᱟᱯᱮ ᱵᱩᱡᱷᱟᱹᱣᱟ, ᱴᱷᱤᱠ 1 ᱵᱚᱪᱷᱚᱨ ᱯᱚᱨᱮ ᱯᱷᱟᱭᱫᱟ ᱯᱮ ᱵᱩᱡᱷᱟᱹᱣ ᱫᱟᱲᱮᱭᱟᱜᱼᱟ᱾ ᱯᱷᱮᱥᱵᱩᱠ ᱪᱟᱹᱞᱩ ᱠᱟᱛᱮ ᱡᱩᱫᱤ ᱴᱟᱭᱤᱢ ᱣᱮᱥᱴ ᱫᱟᱲᱮᱭᱟᱜ ᱠᱟᱱᱟ ᱵᱚ, ᱮᱱᱠᱷᱟᱱ ᱤᱭᱩᱴᱩᱵᱽ ᱮᱠᱟᱣᱩᱱᱴ ᱵᱮᱱᱟᱣ ᱨᱮ ᱚᱥᱩᱵᱤᱫᱷᱟ ᱪᱮᱫ ᱢᱮᱱᱟᱜᱼᱟ? ᱡᱮᱦᱮᱛᱩ ᱚᱱᱠᱟᱛᱮ ᱱᱤᱝᱠᱟᱹᱛᱮ ᱰᱟᱴᱟ ᱥᱚᱢᱚᱭ ᱦᱚᱸ ᱠᱷᱚᱨᱪᱚᱜ ᱠᱟᱱᱟ ᱟᱨ ᱢᱳᱵᱟᱭᱤᱞ ᱨᱮᱭᱟᱜ ᱰᱟᱴᱟ ᱦᱚᱸ ᱠᱷᱚᱨᱪᱚᱜ ᱠᱟᱱᱟ᱾ ᱚᱱᱟ ᱤᱫᱤ ᱠᱟᱛᱮ ᱤᱭᱩᱴᱩᱵᱽ ᱮᱠᱟᱣᱩᱱᱴ ᱦᱚᱸ ᱵᱮᱱᱟᱣ ᱛᱟᱵᱚᱱ᱾ ᱟᱨ ᱧᱩᱛ ᱜᱮ ᱯᱟᱞᱮ ᱧᱮᱞᱚᱜ ᱠᱟᱱᱟ ᱚᱸᱰᱮ, ᱪᱤᱞᱤ ᱫᱟᱜ ᱱᱟᱥᱮᱱᱟᱜ ᱵᱟᱡᱟᱣᱮᱱᱟ᱾ ᱟᱨ ᱧᱮᱞ ᱫᱟᱲᱮᱭᱟᱜ ᱠᱟᱱᱟ ᱯᱮ ᱟᱞᱮ ᱥᱮᱫᱟᱜ ᱥᱤᱱ ᱯᱩᱨᱟᱹ ᱪᱚᱨᱚᱠ ᱜᱮ᱾ ᱠᱮᱢᱨᱟ ᱨᱮ ᱩᱱᱟᱹᱜ ᱱᱟᱯᱟᱭ ᱵᱟᱭ ᱧᱮᱞᱚᱜ ᱠᱟᱱᱟ, ᱠᱤᱱᱛᱩ ᱱᱚᱝᱠᱟ ᱛᱮᱯᱮ ᱧᱮᱞ ᱛᱮ 100 ᱜᱩᱬ ᱡᱟᱹᱥᱛᱤ ᱱᱟᱯᱟᱭ ᱧᱮᱞᱚᱜᱼᱟ᱾ ᱟᱹᱰᱤ ᱥᱚᱠᱛᱚᱭ ᱫᱟᱜᱮᱜᱼᱟ ᱟᱨ ᱫᱤᱱᱜᱮ ᱱᱚᱣᱟ ᱦᱚᱨᱛᱮ ᱤᱧ ᱦᱤᱡᱩᱜ ᱥᱮᱱᱚᱜ ᱡᱚᱦᱚᱜ ᱟᱹᱰᱤᱜᱟᱱ ᱦᱚᱲᱤᱧ ᱧᱟᱢ ᱠᱚᱣᱟ, ᱠᱤᱱᱛᱩ ᱛᱮᱦᱮᱧ ᱫᱚ ᱢᱤᱫ ᱦᱚᱲ ᱦᱚᱸ ᱵᱟᱹᱧ ᱧᱟᱢ ᱞᱮᱫ ᱠᱚᱣᱟ᱾ ᱛᱮᱦᱮᱧ ᱫᱚ ᱯᱩᱨᱟᱹ ᱩᱱᱠᱤᱱ ᱛᱚᱨᱟ ᱜᱚᱸᱜᱷᱟ ᱦᱟᱞᱟᱝ ᱠᱤᱱ ᱵᱟᱨ ᱦᱚᱲ ᱢᱟᱛᱨᱚ, ᱟᱨ ᱵᱟᱠᱷᱟᱱ ᱱᱚᱣᱟ ᱦᱚᱨ ᱨᱮ ᱚᱠᱚᱭ ᱦᱚᱲ ᱜᱮ ᱛᱮᱦᱮᱧ ᱫᱚ ᱵᱟᱹᱧ ᱧᱟᱢ ᱟᱠᱟᱫ ᱠᱚᱣᱟ ᱧᱟᱢ ᱜᱮ᱾ ᱡᱚᱛᱚ ᱠᱚ ᱪᱮᱫ ᱠᱚ ᱪᱤᱠᱟᱹᱭᱮᱫᱼᱟ, ᱠᱚᱢᱮᱱᱴ ᱨᱮ ᱠᱚᱢᱮᱱᱴ ᱛᱟᱵᱚᱱ ᱯᱮ᱾ ᱟᱨ ᱫᱮᱞᱟ ᱵᱚᱱ ᱧᱮᱞ ᱠᱚᱣᱟ ᱚᱲᱟᱜ ᱨᱮ ᱟᱞᱮ ᱪᱮᱫ ᱠᱚ ᱪᱤᱠᱟᱹᱭᱮᱫᱼᱟ᱾ ᱛᱮᱦᱮᱧ ᱫᱚ ᱠᱟᱹᱡ ᱵᱷᱤᱰᱤᱭᱳ ᱵᱮᱱᱟᱣ ᱧᱚᱜ ᱦᱩᱭᱩᱜᱼᱟ, ᱪᱮᱫ ᱠᱚᱠᱚ ᱪᱤᱠᱟᱹᱭᱮᱫᱼᱟ᱾ ᱡᱩᱫᱤ ᱯᱮ ᱠᱩᱥᱤᱭᱟᱜᱼᱟ ᱮᱱᱠᱷᱟᱱ ᱫᱚ ᱞᱟᱭᱤᱠ ᱛᱟᱵᱚᱱ ᱯᱮ, ᱟᱨ ᱡᱩᱫᱤ ᱯᱮ ᱫᱟᱲᱮᱭᱟᱜᱼᱟ ᱮᱱᱠᱷᱟᱱ ᱥᱟᱵᱥᱠᱨᱟᱭᱤᱵ ᱠᱟᱛᱮ ᱥᱟᱯᱳᱨᱴ ᱮᱢᱚᱜ ᱛᱟᱵᱚᱱ ᱯᱮ᱾ ᱧᱮᱞᱮᱫᱼᱟ᱾ ᱴᱟᱠᱞᱩ ᱵᱷᱤᱰᱤᱭᱳ᱾ ᱩᱠᱩᱨ ᱠᱟᱱᱟ ᱪᱮᱫ ᱴᱟᱠᱞᱩ ᱵᱷᱤᱰᱤᱭᱳ? ᱚ ᱦᱚᱸ, ᱚᱥᱳᱠ ᱴᱩᱰᱩ ᱛᱤᱠᱤᱱᱟᱜ ᱴᱟᱠᱞᱩ ᱵᱷᱤᱰᱤᱭᱳ ᱡᱚᱝ 100K subscriber ᱯᱩᱨᱟᱹᱣᱮᱱ ᱠᱷᱟᱱ ᱠᱤᱱ ᱢᱮᱱᱟ ᱚᱱᱟ ᱠᱤᱱ ᱧᱮᱞᱮᱫᱼᱟ ᱟᱨ ᱥᱚᱠᱛᱚ ᱠᱤᱱ ᱞᱟᱸᱫᱟᱭᱮᱫᱼᱟ᱾ ᱴᱟᱠᱞᱩ ᱵᱷᱤᱰᱤᱭᱳ᱾ ᱧᱮᱞ ᱠᱟᱛᱮ ᱦᱚᱸ ᱵᱟᱨᱚᱢᱵᱟᱨ ᱠᱤᱱ ᱧᱮᱞᱮᱫᱼᱟ ᱱᱩᱠᱤᱱ᱾ ᱴᱟᱠᱞᱟ ᱵᱚᱦᱚᱜ ᱨᱮ ᱫᱟᱞ ᱠᱮᱫᱟ, ᱵᱚᱦᱚᱜ ᱨᱮ ᱪᱮᱫ ᱞᱮᱠᱟ ᱥᱟᱰᱮ ᱠᱟᱱ ᱫᱚ, ᱛᱩᱢᱫᱟᱜ ᱞᱮᱠᱟ ᱪᱮ ᱵᱟᱝ? ᱟᱹᱰᱤ ᱠᱤᱱ ᱫᱟᱯᱟᱞᱟ ᱪᱮ? ᱫᱟᱯᱟᱞ ᱮᱱᱟ ᱠᱤᱱ, ᱟᱹᱰᱤ ᱡᱳᱨ ᱥᱟᱰᱮ ᱠᱟᱱᱟ ᱠᱤᱱ᱾ ᱡᱚᱱᱛᱩ ᱞᱮ ᱫᱮᱠᱷᱟᱣ ᱟᱯᱮᱭᱟ᱾ ᱜᱟᱫᱷᱟ ᱡᱚᱱᱛᱩ᱾ ᱥᱚᱠᱛᱚ ᱫᱟᱜᱮᱜᱼᱟ, ᱟᱨᱦᱚᱸ ᱱᱩᱭ ᱫᱚ ᱜᱚᱞᱯᱷᱟ ᱜᱤᱰᱤᱭᱟ ᱠᱟᱱᱟ ᱱᱩᱭ᱾ ᱵᱷᱤᱰᱤᱭᱳ ᱠᱚᱨᱮ ᱵᱷᱟᱭ᱾ ᱱᱩᱠᱩ ᱩᱱᱟᱹᱜ ᱡᱟᱹᱯᱩᱫ ᱨᱮ ᱪᱮᱫ ᱠᱚ ᱪᱮᱠᱟ? ᱪᱮᱫ ᱯᱮ ᱪᱮᱠᱟ ᱯᱮ? ᱚ, ᱱᱤᱭᱩᱡᱽ ᱠᱚ ᱧᱮᱞᱮᱫᱼᱟ ᱵᱷᱟᱹᱭ᱾ ᱥᱚᱠᱛᱚ ᱡᱟᱹᱯᱩᱫ᱾ ᱛᱮᱦᱮᱧ ᱢᱤᱫᱴᱤᱡ ᱥᱯᱮᱥᱟᱞ ᱚᱲᱟᱜ ᱤᱧ ᱪᱟᱞᱟᱜ ᱠᱟᱱᱟ᱾ ᱡᱟᱦᱟᱸ ᱧᱮᱞ ᱫᱟᱲᱮᱭᱟᱜ ᱠᱚᱣᱟ ᱱᱟᱜ ᱯᱮ ᱪᱮᱫ ᱠᱚ ᱪᱮᱠᱟᱭᱟ ᱩᱱᱠᱩ, ᱛᱮᱦᱮᱧ ᱪᱮᱫ ᱠᱚ ᱞᱮᱴᱚᱭᱟ ᱪᱮ ᱪᱮᱫ ᱱᱟᱜ ᱠᱚ ᱢᱮᱱᱟ, ᱚᱠᱟᱨᱮ ᱢᱮᱱᱟᱜ ᱠᱚᱣᱟ ᱛᱮᱦᱮᱧ? ᱦᱟᱸᱰᱮ ᱥᱯᱮᱥᱟᱞ ᱚᱲᱟᱜ ᱤᱧ ᱦᱮᱡ ᱟᱠᱟᱱᱟ᱾ ᱱᱚᱰᱮ ᱞᱮᱴᱚ, ᱪᱮᱫ ᱞᱮᱴᱚ ᱵᱤᱱ ᱡᱚᱢᱮᱜᱼᱟ? ᱯᱩᱴᱠᱟᱹ ᱞᱮᱴᱚ᱾ ᱪᱮᱫ ᱞᱮᱴᱚ ᱵᱤᱱ ᱡᱚᱢᱮᱜᱼᱟ? ᱢᱟᱥᱮ ᱡᱚᱢ ᱢᱮᱥᱮ᱾ ᱯᱩᱴᱠᱟᱹ ᱞᱮᱴᱚ᱾ ᱵᱟᱯᱨᱮ, ᱞᱮᱴᱚ ᱢᱟᱱᱮ ᱥᱮᱛᱟᱜ ᱨᱮ ᱪᱮᱫ ᱞᱮᱴᱚ? ᱡᱟᱹᱯᱩᱫᱮᱫ ᱫᱚ ᱵᱟᱢ ᱴᱷᱤᱠᱟᱹᱭᱮᱫᱼᱟ? ᱚᱦᱚᱜ ᱛᱚ᱾ ᱡᱟᱹᱯᱩᱫ ᱞᱮᱴᱚ᱾ ᱯᱟᱹᱨᱣᱟᱹ ᱟᱨ ᱞᱮᱴᱚ᱾ ᱪᱮᱫ ᱞᱮᱠᱟ ᱯᱟᱹᱨᱣᱟᱹ? ᱱᱚᱣᱟ ᱯᱟᱹᱨᱣᱟᱹ ᱯᱮ ᱧᱮᱞ ᱫᱟᱲᱮᱭᱟᱜ ᱠᱟᱱᱟ? ᱯᱟᱹᱨᱣᱟᱹ ᱟᱨ ᱞᱮᱴᱚ ᱪᱟᱠᱷᱱᱟ᱾ ᱫᱮᱥᱤ ᱯᱟᱹᱨᱣᱟᱹ ᱟᱨ ᱞᱮᱴᱚ ᱪᱟᱠᱷᱱᱟ᱾ ᱟᱨ ᱟᱢᱟᱜ ᱫᱚ ᱛᱟᱢ ᱠᱩᱨᱤ? ᱤᱧ ᱫᱚ ᱧᱩ ᱥᱟᱭ ᱜᱚᱫ ᱟᱠᱟᱫ ᱦᱟᱱᱮ ᱜᱤᱱᱟᱹ ᱨᱮ᱾ ᱟᱨ ᱦᱟᱱᱟ ᱪᱮᱫ ᱯᱮ ᱪᱚᱸᱫᱟ ᱟᱠᱟᱫᱼᱟ? ᱚᱱᱟ ᱫᱚ ᱩᱛᱩ, ᱜᱚᱸᱜᱷᱟ ᱩᱛᱩ᱾ ᱦᱮᱡ ᱮᱱ ᱯᱟᱞᱮ ᱡᱷᱟᱹᱞ ᱛᱮ ᱟᱞᱚᱢ ᱵᱟᱵᱟ᱾